ᱡᱚᱦᱟᱨ ᱜᱮ ᱱᱤᱭᱟᱹ ᱟᱹᱫᱤᱵᱟᱹᱥᱤ ᱱᱟᱣᱟ ᱦᱩᱫᱤᱥ ᱨᱮ᱾ ᱛᱮᱦᱮᱧ ᱫᱚᱧ ᱦᱮᱡ ᱟᱠᱟᱱᱟ ᱠᱟᱴᱷᱤᱭᱟ ᱡᱮᱞᱟ ᱟᱨ ᱠᱩᱥᱤ ᱜᱟᱹᱞᱩᱞᱤ ᱦᱤᱞᱟᱹᱜᱚᱸᱡᱽ ᱨᱮᱧ ᱦᱮᱡ ᱟᱠᱟᱱᱟ᱾ ᱱᱚᱰᱮ ᱜᱮ ᱢᱤᱫᱴᱮᱱ ᱟᱵᱚ ᱥᱟᱱᱛᱷᱟᱞ ᱦᱚᱲ ᱟᱛᱳ ᱨᱮ ᱵᱚᱞᱮ ᱠᱷᱮᱛ ᱠᱚ ᱨᱮᱡ ᱮᱫ ᱠᱚᱣᱟ ᱫᱤᱠᱩ ᱯᱩᱥᱤ᱾ ᱚᱱᱟ ᱜᱮ ᱱᱤᱛᱚᱜ ᱟᱭᱢᱟ ᱞᱮᱠᱟᱱ ᱦᱚᱞᱟ 17 ᱛᱟᱹᱨᱤᱠᱷ ᱟᱹᱰᱤ ᱱᱤᱭᱟᱹ ᱦᱩᱭ ᱞᱮᱱᱟ ᱵᱤᱵᱟᱫ, ᱭᱟᱱᱤ ᱠᱤ ᱚᱸᱰᱮ ᱫᱷᱟᱨᱱᱟ ᱠᱚ ᱞᱟᱜᱟᱣ ᱞᱮᱫᱟ ᱠᱩᱪ ᱦᱟᱱᱛᱮ ᱨᱮ ᱤᱭᱟᱹ ᱥᱮ ᱥᱮᱦᱮᱨ ᱥᱮᱫ ᱨᱮ᱾ ᱟᱫᱚ ᱚᱱᱟ ᱞᱟᱹᱜᱤᱫ ᱛᱮ ᱪᱮᱫ ᱞᱟᱹᱜᱤᱫ ᱫᱷᱟᱨᱱᱟ ᱠᱚ ᱞᱟᱜᱟᱣ ᱞᱮᱫᱟ, ᱪᱮᱫ ᱵᱤᱥᱚᱭ ᱠᱟᱱᱟ, ᱚᱠᱚᱭᱟᱜ ᱠᱷᱮᱛ ᱠᱟᱱᱟ, ᱚᱠᱚᱭᱟᱜ ᱵᱟᱝ ᱠᱟᱱᱟ, ᱱᱤᱭᱟᱹ ᱵᱚᱱ ᱜᱟᱞᱢᱟᱨᱟᱣᱟ᱾ ᱱᱚᱰᱮ ᱜᱮ ᱡᱚ ᱠᱚ ᱡᱟᱢᱟᱣ ᱟᱠᱟᱱ ᱱᱩᱠᱩ ᱢᱤᱫ ᱵᱟᱨ ᱜᱚᱜᱚ ᱵᱟᱵᱟ ᱡᱚᱛᱚ ᱠᱩᱞᱤ ᱠᱚᱣᱟ᱾ ᱟᱨ ᱱᱟᱥᱮᱭᱟᱜ ᱚᱸᱰᱮ ᱢᱤᱫᱴᱮᱱ ᱜᱚᱜᱚ ᱠᱩᱞᱤᱭᱮᱭᱟ ᱪᱮᱫ ᱠᱟᱛᱷᱟ ᱠᱟᱱᱟ, ᱪᱮᱫ ᱵᱟᱝ ᱠᱟᱱᱟ᱾ ᱱᱚᱛᱮ ᱦᱤᱡᱩᱜ ᱢᱮ ᱠᱮᱢᱮᱨᱟᱢᱮᱱ᱾ ᱪᱮᱫ ᱵᱤᱥᱚᱭ ᱠᱟᱱᱟ ᱱᱤᱭᱟᱹ ᱠᱷᱮᱛ ᱵᱟᱨᱮ ᱛᱮᱫᱚ? ᱱᱟᱥᱮ ᱞᱟᱹᱭ ᱢᱮ ᱜᱚ᱾ ᱪᱮᱫ ᱤᱧ ᱮᱱᱛᱮ ᱱᱚᱜᱼᱚᱭ ᱦᱮᱡ ᱤᱱᱟᱹᱧ ᱮᱱᱛᱮ ᱟᱹᱜᱩ ᱠᱤᱫᱤᱧᱟ ᱠᱚ ᱱᱚᱰᱮ ᱮᱱᱛᱮ ᱮᱱᱟᱱ ᱜᱚᱜᱚ ᱵᱟᱯ ᱫᱟᱫᱟ ᱠᱚ ᱛᱟᱦᱮᱸ ᱠᱟᱱᱟ᱾ ᱪᱮᱫ ᱵᱤᱥᱚᱭ ᱠᱟᱱᱟ? ᱪᱤᱠᱟᱛᱮ ᱯᱮ ᱡᱷᱟᱜᱽᱲᱟ ᱨᱮᱡ ᱮᱫ ᱯᱮᱭᱟ ᱠᱚ? ᱚᱠᱚᱭ ᱵᱟᱲᱟᱭ ᱪᱤᱠᱟᱹ ᱛᱮᱠᱚ ᱨᱮᱡ ᱮᱫ ᱞᱮᱭᱟ, ᱚᱱᱟ ᱫᱚ ᱮᱱᱛᱮ ᱡᱚᱵᱚᱨᱡᱚᱥᱛᱤ ᱠᱚ ᱨᱮᱡ ᱮᱫ ᱞᱮᱭᱟ ᱱᱚᱣᱟ ᱫᱚ᱾ ᱮᱱᱟᱱ ᱵᱟᱯ ᱫᱟᱫᱟ ᱠᱷᱚᱡ ᱦᱮᱱᱟᱜ ᱛᱟᱞᱮᱭᱟ᱾ ᱥᱤᱠᱤᱢᱤ ᱚᱛ ᱠᱟᱱᱟ? ᱥᱤᱠᱤᱢᱤ ᱚᱛ ᱠᱟᱱᱟ᱾ ᱚ᱾ ᱟᱪᱪᱷᱟ, ᱵᱟᱹᱲᱤᱡ ᱠᱟᱛᱷᱟ ᱠᱟᱱ ᱜᱮᱭᱟ᱾ ᱟᱨ ᱱᱚᱛᱮ ᱟᱨ ᱢᱤᱫᱴᱮᱱ ᱱᱚᱰᱮ ᱟᱭᱳ ᱢᱮᱱᱟᱭᱟ, ᱢᱤᱫᱴᱮᱱ ᱩᱱᱤ ᱜᱮ ᱢᱤᱫᱴᱟᱝ ᱠᱟᱛᱷᱟ ᱠᱩᱞᱤᱭᱮᱭᱟ᱾ ᱤᱧ ᱫᱚ ᱵᱟᱹᱧ ᱨᱚᱲ ᱫᱟᱲᱮᱭᱟᱜᱼᱟ᱾ ᱵᱟᱝ, ᱵᱟᱝ, ᱦᱚᱲ ᱛᱮᱧ ᱠᱩᱞᱤᱭᱮᱫ ᱢᱮᱭᱟ ᱛᱚ᱾ ᱦᱮᱸ᱾ ᱦᱮᱸ, ᱪᱮᱫ ᱠᱟᱛᱷᱟ ᱠᱟᱱᱟ ᱢᱟᱨᱟᱝ ᱜᱚ? ᱪᱮᱫ ᱠᱟᱛᱷᱟ ᱠᱟᱱᱟ, ᱮᱱᱟᱱ ᱠᱷᱚᱡ ᱮᱱᱛᱮᱫ ᱠᱚ ᱵᱟᱯ ᱫᱟᱫᱟ ᱠᱷᱚᱡ ᱠᱚ ᱥᱤ ᱟᱹᱜᱩ ᱟᱠᱟᱫ ᱛᱟᱦᱮᱸᱫ, ᱪᱮᱫ ᱞᱮᱠᱟ ᱠᱚ ᱞᱟᱹᱲᱦᱟᱹᱭ ᱟᱹᱜᱩ ᱟᱠᱟᱫ ᱛᱟᱦᱮᱸᱫ, ᱵᱟᱠᱚ ᱞᱟᱹᱲᱦᱟᱹᱭ ᱟᱹᱜᱩ ᱟᱠᱟᱫ ᱛᱟᱦᱮᱸᱫ ᱮᱱᱛᱮ ᱮᱱᱟᱱ ᱠᱷᱚᱡ᱾ ᱟᱫᱚ ᱱᱤᱛ ᱢᱟᱠᱚ ᱮᱱᱛᱮᱫ ᱠᱚ ᱢᱮᱱᱫᱟ ᱠᱟᱜᱚᱡᱽ ᱯᱚᱛᱚᱨ ᱵᱟᱹᱱᱩᱜ ᱛᱟᱯᱮᱭᱟ, ᱱᱤᱛᱚᱜ ᱫᱚ ᱵᱟᱯᱮ ᱧᱟᱢᱟ ᱱᱚᱣᱟ ᱠᱷᱚᱡ ᱫᱚ᱾ ᱥᱤᱠᱢᱤ ᱠᱟᱱᱟ ᱛᱷᱚᱨ? ᱥᱤᱠᱢᱤ ᱥᱮ ᱤᱭᱟᱹ ᱠᱟᱱᱟ, ᱫᱚᱠᱷᱚᱞ ᱠᱟᱵᱽᱡᱟ ᱥᱮ ᱠᱟᱹᱭᱢᱤ ᱠᱟᱱᱟ, ᱤᱧ ᱦᱚᱸ ᱵᱟᱹᱧ ᱵᱟᱰᱟᱭᱟ ᱩᱱᱟᱹᱜ ᱫᱚ᱾ ᱟᱪᱪᱷᱟ, ᱦᱳᱭ᱾ ᱛᱤᱱᱟᱹᱜ ᱫᱤᱱ ᱠᱷᱚᱱ ᱦᱤᱛᱤ ᱦᱤᱡᱩᱜ ᱠᱟᱱᱟ ᱱᱤᱭᱟᱹ? ᱱᱚᱣᱟ ᱤᱧ ᱦᱚᱸᱧ ᱵᱚᱞᱚ ᱧᱟᱢ ᱠᱟᱜ ᱜᱮ ᱵᱟᱯ ᱫᱟᱫᱟ ᱠᱷᱚᱡ ᱠᱚ, ᱩᱱᱤ ᱦᱟᱱᱦᱟᱨᱤᱧ ᱦᱚᱸᱭ ᱢᱮᱱᱟ, ᱤᱧ ᱫᱚᱧ ᱵᱚᱞᱚ ᱧᱟᱢ ᱠᱟᱫᱟ ᱱᱚᱣᱟ ᱫᱚ ᱠᱮᱥ ᱦᱚᱸ, ᱱᱚᱣᱟ ᱠᱮᱥ ᱫᱚ ᱞᱟᱹᱲᱦᱟᱹᱭ ᱨᱮᱜᱮ ᱢᱮᱱᱟᱜᱼᱟ᱾ ᱟᱨᱦᱚᱸ ᱤᱱᱟᱹ ᱠᱟᱛᱮ ᱱᱚᱣᱟ ᱟᱞᱮ ᱦᱚᱸᱞᱮ ᱵᱚᱞᱚ ᱧᱟᱢ ᱠᱮᱫᱟ ᱱᱤᱝᱠᱟ ᱜᱮ, ᱱᱚᱜᱼᱚᱭ ᱠᱮᱥ ᱦᱚᱸ ᱪᱟᱞᱟᱜ ᱠᱟᱱ ᱜᱮᱭᱟ, ᱮᱱᱦᱚᱸ ᱵᱟᱝ ᱯᱷᱟᱥᱞᱟᱜ ᱠᱟᱱ ᱛᱟᱞᱮ ᱠᱮᱥ ᱦᱚᱸ᱾ ᱟᱪᱪᱷᱟ, ᱛᱤᱱᱟᱹᱜ ᱫᱤᱱ ᱠᱷᱚᱱ ᱱᱤᱭᱟᱹ ᱠᱮᱥ ᱪᱟᱞᱟᱜ ᱠᱟᱱᱟ? ᱟᱭᱢᱟ ᱫᱤᱱ ᱦᱩᱭᱱᱟ, ᱛᱤᱱᱟᱹᱜ ᱫᱤᱱ ᱵᱟᱹᱧ ᱞᱟᱹᱭ ᱫᱟᱲᱮᱭᱟᱜᱼᱟ, ᱟᱭᱢᱟ ᱫᱤᱱ ᱠᱷᱚᱡ ᱠᱚ ᱢᱮᱱᱟ ᱱᱚᱣᱟ ᱫᱚᱠᱚ ᱞᱟᱹᱲᱦᱟᱹᱭ ᱵᱚᱞᱮ ᱵᱟᱯ ᱫᱟᱫᱟ ᱠᱷᱚᱡ ᱜᱮ? ᱵᱟᱯ ᱫᱟᱫᱟ ᱠᱷᱚᱡ ᱜᱮ, ᱦᱮᱸ᱾ ᱱᱤᱛ ᱠᱷᱚᱡ ᱤᱧ ᱦᱚᱸ ᱵᱚᱞᱚ ᱧᱟᱢ ᱠᱟᱫᱟ, ᱞᱟᱹᱲᱦᱟᱹᱭ ᱨᱮᱜᱮ ᱢᱮᱱᱟᱜ ᱠᱚᱣᱟ, ᱤᱭᱟᱹ ᱦᱚᱸ, ᱠᱮᱥ ᱦᱚᱸ᱾ ᱚᱱᱟ ᱫᱚ ᱱᱤᱛ ᱠᱷᱚᱡ ᱞᱟᱹᱲᱦᱟᱹᱭ ᱠᱟᱱᱟ, ᱩᱱᱠᱩ ᱠᱚ ᱵᱩᱰᱷᱤ ᱦᱟᱲᱟᱢ ᱠᱚ ᱜᱚᱡ ᱪᱟᱵᱟᱭᱮᱱᱟ, ᱟᱨᱦᱚᱸ ᱩᱱᱠᱩ ᱨᱮᱱ ᱦᱚᱯᱚᱱ ᱦᱚᱸᱠᱚ ᱜᱚᱡ ᱪᱟᱵᱟᱭᱮᱱᱟ, ᱱᱤᱛ ᱢᱟ ᱟᱞᱮ ᱦᱚᱸᱞᱮ ᱞᱟᱹᱲᱦᱟᱹᱭ ᱠᱟᱱ ᱜᱮ, ᱮᱱᱦᱚᱸ ᱵᱟᱝ ᱦᱟᱹᱥᱤᱞᱚᱜ ᱠᱟᱱ᱾ ᱟᱪᱪᱷᱟ, ᱞᱟᱹᱲᱦᱟᱹᱭ ᱨᱮᱜᱮ ᱟᱨ ᱢᱤᱫ ᱢᱮᱱᱟᱜ ᱞᱮ᱾ ᱠᱟᱛᱷᱟ, ᱟᱨ ᱢᱤᱫᱴᱮᱱ ᱜᱚᱢᱠᱮ ᱢᱮᱱᱟᱭᱟ, ᱩᱱᱤ ᱴᱷᱮᱱ ᱠᱩᱞᱤᱭᱮᱭᱟ ᱪᱮᱫ ᱵᱤᱥᱚᱭ ᱠᱟᱱᱟ, ᱤᱱᱟᱹᱜᱮ᱾ ᱦᱮᱸ ᱜᱚᱢᱠᱮ, ᱞᱟᱹᱭ ᱢᱮ, ᱱᱤᱭᱟᱹ ᱠᱷᱮᱛ ᱵᱟᱨᱮᱛᱮ ᱪᱮᱫ ᱵᱤᱥᱚᱭ ᱠᱟᱱᱟ, ᱪᱮᱫ ᱢᱟᱢᱞᱟ ᱠᱟᱱᱟ? ᱦᱮᱸ, ᱤᱧ ᱦᱚᱸ ᱱᱚᱰᱮ ᱦᱚᱸ ᱡᱟᱶᱟᱭ ᱠᱚᱲᱟ ᱜᱤᱧ ᱛᱟᱦᱮᱸ ᱞᱮᱱᱟ, ᱞᱮᱠᱤᱱ ᱚᱱᱟ ᱠᱷᱚᱱ ᱦᱚᱸ ᱛᱤᱱᱟᱹᱜ ᱫᱤᱱ ᱠᱷᱚᱱ ᱠᱷᱮᱛᱤᱭ ᱫᱟᱠᱚ ᱱᱤᱭᱟᱹ? ᱱᱚᱣᱟ ᱠᱚᱢ ᱥᱮ ᱠᱚᱢ 1976 ᱠᱮ ᱟᱥᱯᱟᱥ, ᱟᱨ ᱩᱥᱠᱮ ᱵᱟᱫ ᱚᱱᱛᱮ ᱠᱷᱚᱡ, ᱦᱟᱱᱛᱮ ᱠᱷᱚᱡ ᱩᱱᱠᱩ ᱵᱟᱵᱟ ᱫᱟᱫᱟ ᱠᱚ ᱜᱚᱡ ᱮᱱᱟ᱾ ᱛᱚ 2000 ᱫᱚ ᱵᱟᱝ ᱠᱟᱱᱟ, ᱵᱩᱡᱷᱟᱹᱣ ᱢᱮ 1900 ᱠᱟᱢ, 1900 ᱟᱪᱪᱷᱟ, ᱱᱤᱭᱟᱹ ᱜᱚᱢᱠᱮ ᱥᱮ ᱩᱱᱟᱹᱜ ᱵᱟᱭ ᱨᱚᱲ ᱫᱟᱲᱮᱭᱟᱜ ᱠᱟᱱᱟ, ᱥᱮ ᱦᱟᱱᱛᱮ ᱞᱟᱦᱟ ᱥᱮᱫ ᱡᱚ ᱚᱠᱚᱭ ᱠᱷᱮᱛ ᱢᱟᱹᱞᱤᱠ ᱠᱟᱱ, ᱩᱱᱤ ᱜᱮ ᱱᱟᱥᱮ ᱠᱩᱞᱤᱭᱮᱭᱟ᱾ ᱟᱪᱪᱷᱟ, ᱢᱟᱨᱟᱝ ᱵᱟ, ᱛᱤᱱᱟᱹᱜ ᱫᱤᱱ ᱠᱷᱚᱱ ᱱᱤᱭᱟᱹ ᱚᱛᱮᱢ ᱠᱷᱮᱛᱤ ᱠᱟᱱᱟ ᱟᱢ? ᱟᱹᱰᱤ ᱫᱤᱱ ᱠᱷᱚᱱ, ᱡᱚᱵ ᱤᱧ ᱦᱟᱨᱟᱣ ᱠᱚᱜ ᱦᱚᱸ ᱥᱮᱱᱟᱜ ᱠᱷᱚᱡ, ᱤᱧ ᱠᱷᱚᱡ ᱤᱧ ᱠᱷᱮᱛᱤ ᱠᱟᱱᱟ᱾ ᱩᱱ ᱠᱷᱚᱡ ᱜᱮ? ᱤᱧ ᱠᱷᱚᱡ ᱜᱮ᱾ ᱵᱟᱵᱟ ᱦᱟᱲᱟᱢ ᱵᱟ ᱠᱚ ᱠᱷᱮᱛᱤ ᱟᱹᱜᱩ ᱠᱮᱫᱟ᱾ ᱚᱠᱚᱭ ᱠᱚᱠᱚ ᱠᱟᱱᱟ ᱠᱚ ᱨᱮᱨᱮᱡ ᱠᱚ? ᱨᱮᱨᱮᱡ ᱠᱚᱫᱚ ᱮᱱᱛᱮ ᱱᱩᱭ ᱪᱟᱹᱢᱨᱤᱭᱟᱹ ᱦᱮᱱᱟᱭᱟ, ᱯᱩᱞᱤᱥ ᱠᱚᱠᱚ ᱦᱮᱡ ᱮᱱᱟ, ᱥᱤᱭᱳ ᱠᱚᱠᱚ ᱦᱮᱡ ᱮᱱᱟ᱾ ᱚ, ᱵᱚᱞᱮ ᱵᱟᱯ ᱫᱟᱫᱟ ᱠᱷᱚᱡ ᱯᱮ ᱠᱷᱮᱛᱤ ᱟᱹᱜᱩᱭᱮᱫᱟ? ᱵᱟᱯ ᱫᱟᱫᱟ ᱠᱷᱚᱡ ᱜᱮᱞᱮ ᱠᱷᱮᱛᱤ ᱟᱹᱜᱩᱭᱮᱫᱟ, ᱱᱤᱛ ᱠᱷᱚᱡ ᱫᱚ ᱵᱟᱝ᱾ ᱚ, ᱱᱤᱛᱚᱜ ᱟᱯᱮ ᱥᱚᱨᱠᱟᱨ ᱴᱷᱮᱡ ᱪᱮᱫ ᱢᱟᱝ ᱯᱮ ᱫᱚᱦᱚᱭᱮᱫᱟ? ᱢᱟᱝ ᱫᱚ ᱟᱞᱮ ᱫᱚ ᱵᱟᱞᱮ ᱟᱲᱟᱜᱟ ᱵᱟᱲᱜᱮ᱾ ᱟᱞᱮᱭᱟᱜ ᱵᱟᱲᱜᱮ ᱠᱟᱱᱟ᱾ ᱟᱹᱰᱤ ᱥᱮᱫᱟᱭ ᱠᱷᱚᱡ ᱯᱮ ᱠᱷᱮᱛᱤ ᱠᱟᱱᱟ, ᱪᱮᱫ ᱞᱮᱠᱟ ᱞᱮ ᱟᱲᱟᱜᱟ? ᱦᱮᱸ᱾ ᱟᱲᱟᱜ ᱜᱮ ᱵᱟᱞᱮ ᱟᱲᱟᱜᱟ᱾ ᱦᱮᱸ᱾ ᱤᱱᱟᱹ ᱢᱟᱝ ᱠᱟᱱᱟ᱾ ᱱᱤᱭᱟᱹ ᱢᱟᱝ ᱠᱟᱱᱟ᱾ ᱪᱚᱞᱚ, ᱵᱟᱹᱲᱦᱤᱭᱟᱹ ᱠᱟᱛᱷᱟ ᱠᱟᱱ ᱜᱮᱭᱟ᱾ ᱟᱨ ᱜᱚᱢᱠᱮ, ᱟᱢ ᱛᱤᱱᱟᱹᱜ ᱞᱟᱹᱭ ᱛᱟᱵᱚᱱ ᱢᱮ ᱱᱤᱭᱟᱹ ᱠᱷᱮᱛ ᱵᱟᱨᱮ ᱛᱮ᱾ ᱱᱚᱣᱟ ᱠᱷᱮᱛ ᱵᱟᱨᱮ ᱛᱮᱫᱚ ᱤᱧ ᱫᱚ ᱮᱱᱛᱮᱫ ᱠᱚᱞᱟᱥ ᱨᱮ ᱤᱧᱟᱹᱜ ᱚᱲᱟᱜ ᱫᱚ᱾ ᱦᱮᱸ᱾ ᱟᱫᱚ ᱡᱟᱵ ᱱᱚᱰᱮ ᱱᱟᱹᱭᱦᱟᱹᱨ ᱮᱱᱟ, ᱜᱷᱟᱨ ᱡᱟᱢᱟᱭ᱾ ᱟᱫᱚ ᱱᱚᱰᱮ ᱦᱮᱡ ᱠᱟᱛᱮ ᱤᱧ ᱫᱚ ᱱᱚᱣᱟ ᱞᱟᱹᱲᱦᱟᱹᱭ ᱜᱤᱧ ᱦᱮᱡ ᱧᱟᱢ ᱟᱠᱟᱫᱼᱟ᱾ ᱟᱪᱪᱷᱟ᱾ ᱟᱨ ᱥᱮ ᱟᱞᱮ ᱠᱚᱞᱟᱥ ᱠᱷᱚᱡ ᱦᱚᱸ ᱠᱚ ᱮᱱᱛᱮᱫ ᱠᱚ ᱮᱠᱟᱭᱮᱫ ᱠᱚ, ᱚᱸᱰᱮ ᱠᱷᱚᱡ ᱜᱚᱲᱚ ᱦᱚᱸᱞᱮ ᱮᱢ ᱟᱠᱟᱫᱼᱟ᱾ ᱟᱪᱪᱷᱟ᱾ ᱚᱛᱚ ᱤᱧ ᱫᱚ ᱱᱤᱛ ᱛᱩᱞᱩᱡ ᱱᱚᱰᱮ ᱜᱮ ᱢᱤᱱᱟᱹᱧ ᱜᱮᱭᱟ᱾ ᱚ᱾ ᱧᱮᱞᱚᱜ ᱠᱟᱱᱟ ᱱᱤᱭᱟᱹ ᱟᱵᱚ ᱦᱚᱲ ᱨᱮ ᱟᱹᱰᱤ ᱠᱚᱢᱡᱩᱨᱤ ᱠᱟᱱ ᱛᱟᱵᱚᱱᱟ, ᱵᱚᱞᱮ ᱟᱹᱰᱤ ᱥᱮᱫᱟᱭ ᱠᱷᱚᱡ ᱥᱮ ᱟᱵᱚ ᱦᱚᱲ ᱜᱮ ᱟᱹᱫᱤᱵᱟᱹᱥᱤ ᱜᱮ ᱪᱮᱫᱟᱜ ᱠᱚ ᱨᱮᱡ ᱦᱚᱪᱚᱭᱮᱫ ᱵᱚᱱᱟ, ᱨᱮᱡ ᱮᱫ ᱵᱚᱱᱟ ᱠᱚ᱾ ᱱᱤᱭᱟᱹ ᱟᱵᱚ ᱦᱚᱲ ᱨᱮᱜᱮ ᱠᱚᱢᱡᱩᱨᱤ ᱦᱮᱱᱟᱜ ᱛᱟᱵᱚᱱᱟ᱾ ᱟᱵᱚᱣᱟᱜ ᱡᱚ ᱚᱛ ᱠᱟᱱ, ᱵᱟᱯ ᱫᱟᱫᱟ ᱠᱚ ᱠᱷᱮᱛᱤ ᱟᱹᱜᱩᱭᱮᱫᱟ ᱠᱚ, ᱞᱮᱠᱤᱱ ᱩᱱ ᱠᱷᱚᱡ ᱟᱵᱚ ᱚᱛ ᱜᱮ ᱦᱟᱥᱟ ᱠᱟᱜᱚᱡᱽ ᱵᱟᱵᱚᱱ ᱠᱮᱴᱮᱡ ᱮᱫ ᱛᱮ, ᱚᱱᱟᱛᱮ ᱱᱤᱛ ᱫᱤᱠᱩ ᱯᱩᱥᱤ ᱵᱚᱱ ᱨᱮᱡ ᱦᱚᱪᱚᱜ ᱠᱟᱱᱟ᱾ ᱦᱚᱸ ᱜᱟᱞᱢᱟᱨᱟᱣ ᱟᱱ ᱥᱮ ᱴᱷᱮᱡ, ᱟᱨ ᱱᱚᱛᱮ ᱦᱟᱱᱛᱮ ᱢᱟᱨᱟᱝ ᱜᱚᱢᱠᱮ ᱢᱮᱱᱟᱭᱟ, ᱡᱚ ᱱᱟᱥᱮᱭᱟᱜ ᱜᱟᱞᱢᱟᱨᱟᱣ ᱱᱤᱭᱟᱹ ᱚᱛ ᱵᱟᱨᱮ ᱛᱮᱜᱮ᱾ ᱦᱮᱸ, ᱱᱟᱥᱮᱭᱟᱜ ᱜᱚᱢᱠᱮ ᱞᱟᱹᱭ ᱢᱮ ᱱᱤᱭᱟᱹ ᱚᱛ ᱵᱟᱨᱮᱛᱮ᱾ ᱟᱨ ᱦᱚᱞᱟ ᱢᱟᱦᱫᱮᱨ ᱟᱱᱫᱳᱞᱚᱱ ᱪᱮᱫ ᱞᱟᱹᱜᱤᱫ ᱯᱮ ᱟᱱᱫᱳᱞᱚᱱ ᱞᱮᱫᱟ, ᱟᱨ ᱱᱤᱭᱟᱹ ᱠᱷᱮᱛ ᱵᱤᱥᱚᱭ ᱛᱮ ᱡᱟᱦᱟᱱᱟᱜ ᱞᱟᱹᱭ ᱢᱮ᱾ ᱱᱤᱭᱟᱹ ᱠᱷᱮᱛ ᱵᱤᱥᱚᱭ ᱫᱚ ᱥᱩᱨᱩᱣᱟᱛ ᱠᱷᱚᱡ ᱥᱤᱠᱤ ᱢᱮᱱᱟᱜ ᱠᱚᱣᱟ᱾ ᱥᱩᱨᱩᱣᱟᱛ ᱠᱷᱚᱡ ᱜᱮ? ᱥᱩᱨᱩᱣᱟᱛ ᱠᱷᱚᱡ ᱜᱮ, ᱩᱱ ᱡᱟᱱᱤ ᱤᱝᱨᱮᱡᱽ ᱡᱟᱢᱟᱱᱟ ᱠᱷᱚᱡ ᱜᱮ ᱥᱤᱠᱤ ᱢᱮᱱᱟᱜ ᱠᱚᱣᱟ᱾ ᱟᱪᱪᱷᱟ᱾ ᱵᱚᱥᱚᱨᱛᱮ ᱥᱤᱠᱤᱢᱤᱫᱟᱨ ᱫᱚ ᱱᱩᱠᱩ ᱠᱟᱱ ᱜᱮᱭᱟ ᱠᱚ᱾ ᱟᱪᱪᱷᱟ᱾ ᱟᱨ ᱚᱱᱤᱞ ᱪᱟᱢᱟᱨᱤᱭᱟ ᱦᱚᱸ ᱠᱚᱢ ᱥᱮ ᱠᱚᱢ ᱜᱟᱹᱞᱛᱤ ᱠᱟᱜᱼᱟ, ᱵᱚᱞᱮ ᱱᱚᱰᱮ ᱥᱤᱵᱤᱞ ᱠᱳᱨᱴ ᱨᱮ ᱦᱟᱨᱟᱣ ᱪᱩᱠᱟᱹᱣ ᱠᱟᱱᱟ᱾ ᱱᱚᱰᱮ ᱵᱮᱱᱟᱣ ᱠᱮᱫ ᱠᱚᱣᱟ ᱯᱩᱱᱭᱟ ᱯᱟᱨᱴᱤ, ᱟᱨ ᱦᱟᱭ ᱠᱳᱨᱴ ᱨᱮ ᱢᱤᱫᱴᱮᱡ ᱯᱟᱨᱴᱤ ᱵᱮᱱᱟᱣ ᱠᱮᱫᱮᱭᱟ᱾ ᱚᱠᱚᱭᱴᱟᱜ ᱠᱚᱢᱡᱳᱨ ᱯᱟᱨᱴᱤ ᱧᱮᱞ ᱠᱟᱛᱮ ᱩᱱᱤ ᱯᱟᱨᱴᱤ ᱵᱮᱱᱟᱣ ᱡᱟᱡᱽᱢᱮᱱᱴ ᱟᱹᱜᱩ ᱠᱮᱫᱟ᱾ ᱞᱮᱠᱤᱱ ᱩᱱᱤᱭᱟᱜ ᱠᱳᱭ ᱵᱚᱝᱥᱟᱵᱚᱞᱤ ᱨᱮ ᱩᱱᱤᱭᱟᱜ ᱫᱤᱨ ᱡᱚᱛᱚ ᱱᱚᱰᱮ ᱡᱚᱵᱮ ᱵᱚᱝᱥᱟᱵᱚᱞᱤ ᱡᱚᱛᱚ ᱦᱚᱲᱮ ᱵᱮᱱᱟᱣ ᱟᱠᱟᱫ ᱠᱚ ᱠᱷᱟᱡ, ᱦᱟᱭ ᱠᱳᱨᱴ ᱨᱮ ᱵᱮᱱᱟᱣ ᱦᱚᱸ ᱪᱮᱫ ᱠᱟᱱ ᱛᱟᱭᱟ ᱡᱚᱛᱚ ᱦᱚᱲ᱾ ᱦᱮᱸ᱾ ᱵᱚᱝᱥᱟᱵᱚᱞᱤ ᱨᱮ ᱡᱚᱛᱚ ᱵᱮᱱᱟᱣ ᱠᱟᱛᱮ ᱛᱚ ᱟᱫᱚ ᱟᱪᱟᱱᱚᱠ ᱚᱱᱤᱞ ᱪᱟᱢᱟᱨᱤᱭᱟ ᱫᱚ ᱮᱨᱤᱭᱟ ᱛᱮ ᱟᱫᱚ ᱟᱨ ᱤᱭᱟᱹ ᱪᱷᱟᱹᱛᱤᱠ ᱧᱮᱞ ᱢᱮ, ᱱᱚᱜᱼᱚᱭ ᱤᱭᱟᱹ ᱚᱲᱟᱜ ᱠᱚ ᱨᱟᱹᱯᱩᱫ ᱠᱟᱫᱟ᱾ ᱦᱮᱸ, ᱱᱤᱭᱟᱹ ᱠᱚ ᱚᱲᱟᱜ ᱠᱚ ᱨᱟᱹᱯᱩᱫ ᱠᱟᱫᱟ ᱱᱤᱭᱟᱹ ᱯᱨᱚᱥᱟᱥᱚᱱ ᱜᱮ᱾ ᱦᱚᱸ, ᱧᱮᱞ ᱛᱟᱵᱚᱱ ᱯᱮ, ᱧᱮᱞ ᱢᱮ, ᱤᱭᱟᱹ ᱯᱩᱞᱤᱥ ᱠᱚ ᱦᱮᱡ ᱞᱮᱱᱟ ᱟᱨ ᱧᱮᱞ ᱢᱮ ᱚᱸᱰᱮ ᱚᱲᱟᱜ ᱠᱚ ᱨᱟᱹᱯᱩᱫ ᱠᱮᱫᱟ, ᱱᱤᱭᱟᱹ ᱠᱚ ᱚᱲᱟᱜ ᱟᱠᱟᱫ ᱛᱟᱦᱮᱸᱜᱼᱟ, ᱦᱟᱱᱟ ᱱᱚᱝᱠᱟ ᱛᱮᱠᱚ ᱚᱲᱟᱜ ᱛᱟᱦᱮᱸ ᱠᱟᱱᱟ᱾ ᱟᱭᱳ ᱦᱚᱲ ᱠᱚᱠᱚ ᱫᱟᱞ ᱵᱟᱲᱟ ᱟᱨ ᱟᱭᱳ ᱦᱚᱲ ᱠᱚ ᱫᱟᱞ ᱠᱟᱜ ᱠᱚᱣᱟ, ᱚᱱᱠᱟ ᱠᱚ ᱞᱟᱹᱭᱫᱟ᱾ ᱟᱨᱦᱚᱸ ᱢᱤᱫᱴᱮᱱ ᱢᱟᱨᱟᱝ ᱜᱚᱢᱠᱮ ᱢᱮᱱᱟᱭᱟ, ᱱᱩᱭ ᱴᱷᱮᱱ ᱪᱮᱫ ᱱᱤᱭᱟᱹ ᱠᱟᱛᱷᱟ ᱠᱚᱢ ᱠᱩᱞᱤᱭᱟ, ᱪᱮᱫ ᱵᱤᱥᱚᱭ ᱠᱟᱱᱟ ᱱᱤᱭᱟᱹ ᱠᱷᱮᱛ ᱢᱟᱢᱞᱟ, ᱪᱮᱫ ᱠᱟᱨᱚᱱ ᱠᱟᱱᱟ? ᱱᱤᱭᱟᱹ ᱥᱤᱠᱢᱤ ᱵᱟᱲᱜᱮ ᱠᱟᱱᱟ᱾ ᱦᱮᱸ᱾ ᱟᱨ ᱱᱤᱭᱟᱹ ᱟᱭᱢᱟ ᱫᱤᱱ ᱠᱷᱚᱱ ᱠᱚ ᱥᱤᱭᱮᱫ ᱠᱟᱱᱟᱞᱮ᱾ ᱟᱪᱪᱷᱟ᱾ ᱯᱮ ᱯᱤᱲᱦᱤ ᱠᱷᱚᱡ ᱜᱮ ᱵᱚᱞᱮ᱾ ᱯᱮ ᱯᱤᱲᱦᱤ ᱠᱷᱚᱡ? ᱦᱮᱸ, ᱟᱫᱚ ᱱᱤᱭᱟᱹ ᱫᱚ ᱮᱱᱛᱮ ᱪᱮᱫ ᱠᱚ ᱢᱮᱱᱟ ᱵᱚᱞᱮ, ᱱᱤᱭᱟᱹ ᱫᱚ ᱟᱜᱟᱨ ᱵᱤᱱᱟᱹ ᱱᱳᱴᱤᱥ ᱛᱮ ᱱᱤᱭᱟᱹ ᱟᱜᱟᱨ ᱦᱩᱭᱩᱜ ᱠᱷᱟᱡ ᱥᱮ, ᱛᱚ ᱦᱚᱲ ᱦᱚᱯᱚᱱ ᱫᱚᱠᱚ ᱤᱭᱟᱹᱜ ᱜᱮᱭᱟ, ᱵᱚᱛᱚᱨᱚᱜ ᱜᱮᱭᱟ᱾ ᱦᱮᱸ? ᱟᱨ ᱱᱤᱭᱟᱹ ᱡᱚ ᱠᱮᱥ ᱡᱚ ᱱᱩᱭ ᱤᱭᱟᱹ ᱞᱮ, ᱱᱩᱭ ᱫᱚ ᱤᱭᱟᱹ ᱟᱠᱟᱫ, CWGC, ᱱᱤᱭᱟᱹ ᱠᱮᱥ ᱫᱚ ᱱᱤᱭᱟᱹ ᱮᱴᱟᱜ, ᱱᱤᱭᱟᱹ ᱛᱷᱟᱨᱰ ᱯᱟᱨᱴᱤ ᱠᱟᱱᱟ᱾ ᱟᱪᱪᱷᱟ᱾ ᱱᱤᱭᱟᱹ ᱠᱟᱢᱞᱤ ᱫᱮᱵᱤ ᱠᱟᱱᱟ᱾ ᱴᱷᱤᱠ ᱜᱮᱭᱟ, ᱱᱤᱭᱟᱹ ᱩᱱᱤᱭᱟᱜ ᱚᱠᱚᱭᱟᱜ ᱚᱫᱷᱤᱠᱟᱨ ᱵᱟᱹᱱᱩᱜ ᱛᱟᱭᱟ᱾ ᱚᱫᱷᱤᱠᱟᱨ ᱵᱟᱹᱱᱩᱜ ᱛᱟᱭᱟ᱾ ᱵᱟᱹᱱᱩᱜ ᱛᱟᱭᱟ᱾ ᱟᱨ ᱩᱱᱤ ᱮᱴᱟᱜ ᱤᱭᱟᱹ ᱨᱮᱱ ᱠᱟᱱᱟ᱾ ᱛᱚ ᱚᱱᱟ ᱤᱭᱟᱹ ᱛᱮᱜᱮ ᱵᱚᱞᱮ ᱤᱧ ᱦᱚᱸ ᱵᱚᱞᱮ ᱟᱞᱮ ᱞᱮ ᱴᱟᱭᱴᱮᱞ ᱥᱩᱴ ᱠᱟᱜᱼᱟ ᱠᱳᱨᱴ ᱨᱮ᱾ ᱟᱪᱪᱷᱟ᱾ ᱟᱨ ᱯᱟᱴᱱᱟ ᱨᱮᱦᱚᱸ ᱠᱮᱥ ᱞᱮ ᱠᱮᱥ ᱠᱮᱫᱟ᱾ ᱦᱮᱸ᱾ ᱦᱮᱸ, ᱱᱤᱭᱟᱹ ᱜᱤᱧ ᱢᱮᱱᱟ, ᱟᱨ ᱪᱮᱫ ᱦᱚᱸ ᱵᱟᱝ᱾ ᱥᱚᱨᱠᱟᱨ ᱴᱷᱮᱱ ᱪᱮᱫ ᱢᱟᱝ ᱯᱮ ᱫᱚᱦᱚᱭᱮᱫᱟ? ᱥᱚᱨᱠᱟᱨ ᱥᱮᱫ ᱱᱤᱭᱟᱹ ᱨᱮ ᱢᱟᱝ ᱤᱧ ᱫᱚᱦᱚᱭᱮᱫᱟ ᱠᱤ ᱵᱚᱞᱮ ᱡᱚ ᱚᱫᱷᱤᱠᱟᱨ ᱟᱞᱮᱭᱟᱜ ᱢᱮᱱᱟᱜ, ᱚᱱᱟ ᱚᱫᱷᱤᱠᱟᱨ ᱦᱚᱸ ᱟᱪᱷᱮ᱾ ᱟᱹᱫᱤᱵᱟᱹᱥᱤᱭᱟᱜ ᱡᱚ ᱚᱫᱷᱤᱠᱟᱨ ᱢᱮᱱᱟᱜ᱾ ᱚᱫᱷᱤᱠᱟᱨ ᱢᱮᱱᱟᱜ, ᱡᱚ ᱞᱟᱦᱟ ᱠᱚ ᱪᱟᱞᱟᱜ ᱠᱟᱱᱟ, ᱚᱱᱟ ᱞᱟᱹᱜᱤᱫ᱾ ᱵᱟᱥ᱾ ᱦᱮᱸ, ᱱᱚᱰᱮ ᱡᱚ ᱟᱭᱢᱟ ᱡᱩᱜᱽ ᱠᱷᱚᱡ ᱵᱚᱞᱮ ᱵᱟᱯ ᱫᱟᱫᱟ ᱠᱷᱚᱡ ᱠᱚ ᱱᱚᱰᱮ ᱠᱚ ᱠᱷᱮᱛᱤᱭᱮᱫᱟ, ᱱᱚᱰᱮ ᱠᱚ ᱛᱟᱦᱮᱱ ᱠᱟᱱᱟ ᱟᱨ ᱱᱩᱠᱩ ᱜᱮ ᱵᱮᱫᱚᱠᱷᱚᱞ ᱦᱩᱭᱩᱜ ᱠᱟᱱᱟ ᱟᱨ ᱱᱤᱭᱟᱹ ᱠᱷᱮᱛ ᱠᱷᱚᱡ ᱠᱚ ᱵᱚᱧᱪᱤᱛᱮᱫ ᱠᱚᱣᱟ᱾ ᱱᱤᱭᱟᱹ ᱜᱮ ᱱᱟᱥᱮᱭᱟᱜ ᱟᱯᱮ ᱴᱷᱮᱡ ᱱᱤᱭᱟᱹ ᱵᱷᱤᱰᱤᱭᱳ ᱡᱟᱫᱟ ᱥᱮ ᱡᱟᱫᱟ ᱥᱮᱭᱟᱨ ᱛᱟᱵᱚᱱ ᱯᱮ ᱟᱨ ᱟᱵᱚ ᱥᱟᱱᱛᱟᱞ ᱵᱚᱭᱦᱟ ᱥᱮ ᱟᱵᱚ ᱯᱚᱨᱤᱵᱟᱨ ᱠᱚ ᱨᱮᱡ ᱮᱫ ᱵᱚᱱᱟ᱾ ᱱᱤᱭᱟᱹ ᱟᱹᱰᱤ ᱫᱩᱠ ᱨᱮᱱᱟᱜ ᱠᱟᱛᱷᱟ ᱠᱟᱱᱟ, ᱦᱟᱨᱮᱠ ᱡᱟᱭᱜᱟ ᱨᱮ ᱦᱩᱭᱩᱜ ᱠᱟᱱᱟ᱾ ᱟᱨ ᱱᱤᱭᱟᱹ ᱵᱷᱤᱰᱤᱭᱳ ᱛᱤᱱᱟᱹᱜ ᱯᱮ ᱥᱮᱭᱟᱨᱟ ᱩᱱᱟᱹᱜ ᱜᱮ ᱯᱷᱟᱭᱫᱟ ᱢᱮᱱᱟᱜᱼᱟ, ᱥᱮ ᱟᱯᱮ ᱟᱵᱚ ᱠᱚ ᱦᱚᱸ ᱵᱩᱡᱷᱟᱹᱣ ᱧᱟᱢᱟ ᱵᱚᱞᱮ ᱟᱵᱚ ᱟᱹᱫᱤᱵᱟᱹᱥᱤ ᱦᱚᱲ ᱵᱚᱱ ᱨᱮᱡ ᱦᱚᱪᱚᱜ ᱠᱟᱱᱟ ᱡᱚᱢᱤᱱ᱾ ᱢᱟ ᱛᱚᱵᱮ ᱥᱟᱱᱟᱢ ᱠᱚᱜᱮ ᱡᱚᱦᱟᱨ᱾